ᱵᱟᱭ᱾ ᱞᱟᱸᱫᱟ, ᱪᱮᱫ ᱞᱮᱠᱟ ᱞᱟᱸᱫᱟᱭ᱾ ᱮᱭ, ᱥᱩᱭᱴᱤ᱾ ᱵᱟᱹ, ᱵᱟᱹ᱾ ᱠᱟᱰᱟ ᱢᱮᱥᱮ ᱢᱟ, ᱠᱟᱰᱟ᱾ ᱚᱱᱠᱟ ᱫᱚ ᱵᱟᱝᱟ᱾ ᱚᱱᱠᱟ ᱫᱚ ᱵᱟᱝᱟ᱾ ᱵᱟᱹ, ᱵᱟᱹ᱾ ᱵᱩᱡᱷᱟᱹᱣ, ᱵᱩᱡᱷᱟᱹᱣ, ᱵᱩᱡᱷᱟᱹᱣ᱾ ᱵᱩᱡᱷᱟᱹᱣ, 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 ᱵᱩᱡᱷᱟᱹᱣ᱾ ᱠᱩᱛᱩ, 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 ᱠᱩᱛᱩ᱾ ᱠᱩᱴᱩᱴᱩ᱾ ବାଜିଯିବ, ᱵᱟᱡᱤᱡᱤᱵᱚ, ᱵᱟᱡᱤᱡᱤᱵᱚ᱾ ᱱᱚᱛᱮ ᱠᱷᱚᱱ ᱦᱟᱱᱛᱮ ᱪᱟᱞᱟᱜ ᱢᱮ᱾ ᱱᱚᱛᱮ ᱠᱷᱚᱱ ᱚᱱᱛᱮ, ᱱᱚᱛᱮ ᱫᱚ ᱵᱟᱡᱟᱣᱟ᱾ ᱱᱚᱛᱮ, ᱮᱭ, ᱮᱯᱚᱴᱮ᱾ ଏମିତି, ଏମିତି। ଆସ, ଆସ, ଆସ ଏପଟେ। ଏଠି ବାଜିଯିବ, ଏଠି। ଏସେ। ᱠᱟᱰᱟ ᱦᱮᱭᱠᱤ? ᱠᱟᱰᱟ ᱠᱟᱛᱮ᱾ ᱱᱚᱛᱮ ᱭᱳ, ᱱᱚᱛᱮ᱾ ᱱᱚᱛᱮ ᱦᱤᱡᱩᱜ ᱢᱮ᱾ ᱟᱨᱮ, ᱟᱨᱮ, ᱟᱨᱮ᱾ ᱟᱨᱮ, ᱵᱟᱡᱤᱡᱤᱵᱚ᱾ ᱵᱟᱡᱤᱡᱤᱵᱚ᱾ ᱵᱟᱡᱟᱜ ᱟᱢ᱾ ᱵᱟᱡᱤ ᱡᱤᱵᱩ᱾ हाँ। इधर देखो, ᱱᱚᱛᱮ ᱠᱚᱭᱚᱜ᱾ ᱱᱚᱛᱮ᱾ ᱱᱟᱛᱮ᱾ ᱟᱨᱮ, ᱟᱨᱮ, ᱛᱷᱚᱠᱤ ᱜᱮᱞᱟ ᱨᱮ᱾ ᱞᱟᱸᱜᱟᱭᱮᱱᱟᱢ? ᱟᱨᱮ, ᱟᱨᱮ᱾ ᱱᱟᱛᱮ ᱦᱤᱡᱩᱜ ᱢᱮ, ᱱᱚᱛᱮ᱾ ᱱᱚᱛᱮ ᱦᱤᱡᱩᱜ ᱢᱮ᱾ ᱠᱟᱰᱟ ᱠᱟᱛᱮ ᱦᱤᱡᱩᱜ ᱢᱮ ᱱᱚᱛᱮ᱾ ᱱᱚᱛᱮ ᱭᱚ᱾ ᱮᱭ᱾ ᱥᱩᱭᱴᱤ᱾ ᱚᱱᱟ ᱫᱚ ᱵᱟᱦᱟ ᱠᱟᱱᱟ᱾ ᱱᱚᱛᱮ, ᱱᱚᱛᱮ ᱠᱚᱭᱚᱜ ᱢᱮ, ᱱᱚᱛᱮ᱾ ᱮᱢᱟ᱾ ᱮᱢᱟ᱾ ମୁଁ ଆସିଗଲି। ମୁଁ ଆସିଗଲି। ᱱᱚᱛᱮ, ᱱᱚᱛᱮ ᱭᱚ, ᱱᱚᱛᱮ, ᱱᱚᱛᱮ ᱢᱟ᱾ ᱛᱤᱱᱟᱹᱜ ᱵᱟᱡᱟᱜᱼᱟ ᱱᱚᱛᱮ? ᱵᱟᱡᱟᱣᱟ᱾ ᱱᱚᱛᱮ, ᱱᱚᱛᱮ᱾ ᱱᱚᱣᱟ ᱠᱚᱭᱚᱜ ᱢᱮ ᱱᱚᱛᱮ, ᱮᱭ, ᱥᱩᱭᱴᱤ᱾ ᱠᱟᱰᱟᱜ ᱢᱮᱥᱮ ᱢᱟ᱾ ᱟᱨᱮ, ᱠᱟᱰᱟ ᱥᱴᱟᱨᱴ ᱮᱜᱼᱟᱭ᱾ ᱱᱚᱛᱮ ᱭᱟ, ᱱᱚᱛᱮ᱾ ᱱᱚᱛᱮ ᱦᱤᱡᱩᱜ ᱢᱮ᱾ ᱟᱭᱳ᱾ ᱫᱩᱲᱩᱵ ᱫᱚ ᱠᱟᱹᱴᱤᱡ ᱠᱟᱹᱴᱤᱡ ᱫᱩᱲᱩᱵ ᱠᱟᱱᱟ ᱱᱚᱝᱠᱟ᱾ ᱱᱚᱝᱠᱟ ᱥᱟᱵ ᱠᱟᱭᱟ ᱯᱟᱹᱪᱷᱞᱟᱹ ᱥᱮᱫ ᱨᱮ᱾